ᱮ ᱫᱟ, ᱮ ᱫᱟ, ᱟᱸᱡᱚᱢ ᱞᱮᱢ, ᱠᱟᱛᱷᱟ ᱟᱸᱡᱚᱢ ᱞᱮᱢ᱾ ᱮ ᱫᱟ, ᱟᱸᱡᱚᱢ ᱞᱮᱢ ᱠᱟᱛᱷᱟ᱾ ᱛᱤᱥ ᱠᱷᱚᱱᱮᱢ ᱯᱟᱹᱨᱠᱟᱹᱣ ᱠᱟᱱᱟ ᱱᱚᱝᱠᱟ, ᱦᱮᱸᱭᱟ? ᱮ ᱫᱟ, ᱦᱟᱯᱮ ᱟᱲᱟᱜ ᱤᱧ ᱞᱮᱢ᱾ ᱟᱲᱟᱜ ᱫᱚ ᱪᱮᱫ ᱟᱲᱟᱜ, ᱦᱮᱸᱭᱟ? ᱮ ᱫᱟ, ᱠᱟᱛᱷᱟ ᱵᱩᱡᱷᱟᱹᱣ ᱢᱮ᱾ ᱤᱧ ᱫᱚ ᱪᱮᱫ ᱠᱟᱛᱷᱟᱧ ᱵᱩᱡᱷᱟᱹᱣᱟ, ᱪᱮᱫ ᱠᱟᱛᱷᱟᱧ ᱵᱩᱡᱷᱟᱹᱣᱟ? ᱦᱮᱸᱭᱟ, ᱤᱧ ᱢᱟ ᱫᱤᱱ ᱦᱤᱞᱳᱜ ᱠᱟᱹᱢᱤ ᱪᱟᱞᱟᱜ ᱠᱟᱱᱟ, ᱛᱮᱦᱮᱧ ᱟᱛᱨᱟ ᱨᱤᱧ ᱨᱩᱣᱟᱹᱲ ᱦᱮᱡ ᱮᱱᱟ ᱢᱮᱱᱛᱮ ᱥᱮᱧ ᱵᱟᱲᱟᱭ ᱧᱟᱢ ᱠᱮᱜᱼᱟ᱾ ᱦᱮᱸᱭᱟ, ᱛᱤᱥ ᱠᱷᱚᱱᱮᱢ ᱯᱟᱹᱨᱠᱟᱹᱣ ᱠᱟᱱᱟ ᱞᱟᱹᱭ ᱢᱮ? ᱮ ᱫᱟ, ᱤᱧ ᱫᱚ ᱵᱟᱹᱧ ᱯᱟᱹᱨᱠᱟᱹᱣ ᱠᱟᱱᱟ, ᱛᱮᱦᱮᱧ ᱜᱤᱧ ᱦᱤᱡᱩᱜ ᱠᱟᱱᱟ᱾ ᱮ ᱦᱤᱞᱤ, ᱪᱮᱫ ᱮᱢ ᱛᱤᱸᱜᱩ ᱟᱠᱟᱱᱟ? ᱭᱟ, ᱢᱟ ᱤᱧ ᱫᱟᱫᱟ ᱥᱟᱹᱨᱤ ᱠᱟᱛᱷᱟ ᱞᱟᱹᱭᱟᱭ ᱢᱮ, ᱦᱮᱡ ᱟᱠᱟᱱ ᱫᱚ᱾ ᱮ ᱜᱚ, ᱵᱟᱲᱟᱭᱟᱢ ᱥᱮ, ᱟᱢ ᱡᱚᱠᱷᱚᱱ ᱫᱤᱱ ᱜᱮ ᱱᱚᱝᱠᱟ ᱠᱟᱹᱢᱤᱢ ᱪᱟᱞᱟᱜ ᱠᱟᱱᱟ ᱥᱮ, ᱩᱱᱫᱤᱱ ᱠᱷᱚᱱ ᱵᱟᱝᱟ ᱵᱟᱝᱟ ᱟᱹᱜᱩ ᱠᱟᱫᱮ ᱛᱟᱦᱮᱸ, ᱛᱮᱦᱮᱧ ᱫᱚ ᱡᱚᱵᱚᱨᱡᱚᱥᱛᱤᱧ ᱠᱟᱱᱟᱭ᱾ ᱮ ᱜᱚ, ᱮᱢ ᱚᱠᱟᱭᱮᱱᱟ? ᱢᱮᱱᱟᱜ ᱢᱮᱭᱟ ᱥᱮ ᱵᱟᱝ? ᱪᱮᱫ ᱜᱚᱢ ᱦᱚᱦᱚᱭ ᱛᱟᱦᱮᱸᱫ? ᱭᱟ, ᱪᱮᱫ ᱤᱧ ᱦᱚᱦᱚᱭ ᱛᱟᱦᱮᱸᱫ? ᱚᱲᱟᱜ ᱨᱮᱜᱮ ᱵᱚᱞᱚ ᱵᱟᱭ ᱠᱟᱱ ᱫᱚ, ᱫᱟᱠᱟ ᱠᱚᱫᱚᱢ ᱤᱥᱤᱱ ᱠᱮᱜᱼᱟ ᱥᱮ ᱵᱟᱝᱟ? ᱟᱹᱰᱤ ᱡᱳᱨ ᱨᱮᱸᱜᱮᱡ ᱟᱠᱟᱫᱤᱧᱟ, ᱡᱚᱢᱟᱞᱟᱝ᱾ ᱮ ᱜᱚ, ᱡᱚᱢ ᱫᱚᱞᱟᱝ ᱡᱚᱢᱟ, ᱪᱮᱫ ᱢᱟᱥᱮ ᱫᱟᱠᱟ ᱫᱚᱧ ᱤᱥᱤᱱ ᱟᱠᱟᱫᱼᱟ, ᱡᱩᱜᱟᱹᱲ ᱵᱟᱹᱱᱩᱜ ᱟᱹᱱᱤᱡ ᱥᱮ, ᱚᱱᱟ ᱫᱚ ᱩᱛᱩ ᱢᱟ ᱵᱟᱹᱧ ᱪᱚᱸᱫᱟ ᱟᱠᱟᱫᱼᱟ᱾ ᱭᱟ ᱢᱟ, ᱟᱫᱚ ᱚᱱᱟ ᱠᱟᱛᱷᱟ ᱫᱚ ᱮᱱᱟᱝ ᱨᱮ ᱵᱟᱢ ᱞᱟᱹᱭᱟᱹᱧ ᱠᱟᱱᱟ? ᱩᱱᱠᱩ ᱢᱟᱨᱟᱝ ᱟᱭᱳ ᱛᱟᱠᱚ ᱚᱲᱟᱜ ᱠᱷᱚᱱ ᱢᱩᱱᱜᱟᱹ ᱟᱲᱟᱜ ᱛᱟᱱᱟᱜ ᱤᱧ ᱟᱹᱜᱩ ᱦᱟᱞᱟᱝ ᱠᱚᱜᱼᱟ᱾ ᱭᱟ, ᱚᱱᱟ ᱢᱟᱧ ᱦᱤᱲᱤᱧ ᱟᱠᱟᱫ ᱛᱟᱦᱮᱸᱫ ᱫᱚ᱾ ᱚᱱᱟᱢ ᱦᱤᱲᱤᱧ ᱟᱠᱟᱫᱼᱟ ᱵᱟ? ᱦᱳᱭ᱾ ᱟᱪᱪᱷᱟ, ᱴᱷᱤᱠ ᱜᱮᱭᱟ, ᱫᱩ, ᱡᱷᱩᱞᱟᱹ ᱟᱨ ᱯᱩᱭᱥᱟᱹ ᱟᱹᱜᱩᱣᱟᱹᱧ ᱢᱮ ᱫᱩ, ᱫᱚᱠᱟᱱ ᱛᱟᱱᱟᱜ ᱤᱧ ᱪᱟᱞᱟᱜᱼᱟ, ᱚᱸᱰᱟ ᱛᱟᱱᱟᱜ ᱟᱹᱜᱩ ᱦᱩᱭᱩᱜᱼᱟ, ᱥᱚᱨᱴᱠᱚᱴ ᱨᱮᱢ ᱩᱛᱩᱭᱟ᱾ ᱛᱚᱵᱮ ᱴᱷᱤᱠ ᱜᱮᱭᱟ, ᱟᱹᱜᱩᱭᱟᱹᱧ᱾ ᱪᱮᱫ ᱞᱮᱠᱟᱱ ᱵᱟᱹᱦᱩ ᱠᱩᱲᱤ ᱠᱚ ᱭᱟ, ᱩᱱᱟᱹᱜ ᱜᱟᱱ ᱥᱚᱢᱚᱭ ᱦᱩᱭᱮᱱ ᱨᱮᱦᱚᱸ ᱤᱥᱤᱱ ᱦᱚᱸ ᱵᱟᱭ ᱤᱥᱤᱱ ᱟᱠᱟᱫᱼᱟ᱾ ᱟᱭᱟ, ᱡᱩᱫᱤ ᱪᱮᱫ ᱠᱚ ᱢᱮᱱᱟᱜᱼᱟ ᱵᱟᱹᱱᱩᱜᱼᱟ, ᱚᱱᱟ ᱫᱚᱢ ᱞᱟᱹᱭᱟ ᱥᱮ ᱤᱧ ᱫᱚ ᱪᱮᱫ ᱞᱮᱠᱟ ᱨᱮᱧ ᱵᱟᱲᱟᱭᱟ ᱚᱱᱟ ᱠᱚ? ᱦᱮᱸ᱾ ᱦᱮᱸ, ᱱᱚᱣᱟ ᱨᱮᱜᱮ ᱯᱩᱭᱥᱟᱹ ᱠᱚᱧ ᱥᱟᱢᱵᱟᱣ ᱟᱠᱟᱫᱼᱟ᱾ ᱦᱚᱸ, ᱦᱚᱸ᱾ ᱢᱟ ᱛᱚᱵᱮ ᱴᱷᱤᱠ ᱜᱮᱭᱟ, ᱤᱧ, ᱦᱳᱭ, ᱞᱚᱜᱚᱱ ᱫᱷᱟᱨᱟᱧ ᱪᱟᱞᱟᱜ ᱠᱟᱱᱟ, ᱯᱮᱸᱭᱟᱡᱽ ᱠᱚ ᱜᱮᱫ ᱨᱮᱰᱤ ᱦᱟᱛᱟᱲ ᱠᱟᱜ ᱢᱮ, ᱦᱮᱸ? ᱴᱷᱤᱠ ᱜᱮᱭᱟ, ᱦᱚᱸ, ᱦᱚᱸ᱾ ᱮ, ᱦᱤᱞᱤ᱾ ᱪᱮᱫ? ᱫᱩᱲᱩᱵ ᱠᱟᱱᱟᱢ ᱵᱟ? ᱦᱳᱭ, ᱫᱩᱲᱩᱵ ᱠᱟᱹᱱᱟᱹᱧ, ᱢᱟ ᱫᱩᱲᱩᱵ ᱢᱮ᱾ ᱭᱟ, ᱦᱳᱭ, ᱫᱩᱲᱩᱵ ᱫᱩᱧ ᱫᱩᱲᱩᱵᱚᱜᱼᱟ᱾ ᱭᱟ, ᱪᱮᱫ ᱢᱟᱥᱮ? ᱪᱮᱫ? ᱤᱧ ᱫᱟᱫᱟ ᱫᱚ ᱚᱠᱟ ᱥᱮᱱ ᱪᱟᱞᱟᱣ ᱜᱚᱫ ᱟᱠᱟᱱᱟ? ᱭᱟ, ᱟᱢ ᱫᱟᱫᱟ ᱫᱚ ᱚᱠᱟᱭᱮᱱᱟ? ᱭᱟ, ᱠᱟᱹᱢᱤ ᱪᱟᱞᱟᱣᱮᱱᱟᱭ᱾ ᱳ, ᱠᱟᱹᱢᱤ ᱪᱟᱞᱟᱣ ᱦᱩᱭᱱᱟ? ᱦᱳᱭ᱾ ᱭᱟ, ᱢᱟ, ᱤᱧ ᱫᱚ ᱛᱚᱵᱮᱧ ᱞᱮᱴ ᱮᱱᱟ ᱵᱟ᱾ ᱦᱳᱭ, ᱯᱟᱨᱟ ᱞᱮᱴ ᱮᱱᱟᱢ᱾ ᱟᱨ ᱠᱟᱹᱴᱤᱡ ᱢᱟᱲᱟᱝ ᱧᱚᱜ ᱨᱮ ᱡᱩᱫᱤᱢ ᱦᱮᱡ ᱠᱚᱜᱼᱟ, ᱧᱟᱢ ᱠᱮᱭᱟᱢ᱾ ᱧᱟᱢ ᱠᱤᱭᱟᱹᱧ ᱵᱟ᱾ ᱦᱳᱭ᱾ ᱦᱳ, ᱛᱚᱵᱮ᱾ ᱭᱟ, ᱟᱸᱡᱚᱢ ᱢᱮ, ᱪᱮᱫ ᱠᱟᱛᱷᱟᱧ ᱪᱟᱞᱟᱜ ᱠᱟᱱᱟ? ᱫᱩᱲᱩᱵ ᱞᱮᱱ ᱢᱮ᱾ ᱪᱮᱫ ᱠᱟᱛᱷᱟ ᱦᱤᱞᱤ? ᱪᱮᱫ ᱠᱟᱛᱷᱟ ᱦᱤᱞᱤ? ᱭᱟ, ᱟᱫᱚ ᱟᱢ ᱫᱚ ᱛᱟᱠᱚ ᱥᱟᱞᱟᱜ ᱜᱮᱢ ᱠᱟᱛᱷᱟᱜᱼᱟ, ᱟᱞᱮ ᱥᱟᱞᱟᱜ ᱫᱚ ᱵᱟᱝ᱾ ᱮ ᱦᱤᱞᱤ, ᱭᱟ, ᱠᱟᱛᱷᱟ ᱫᱚᱧ ᱠᱟᱛᱷᱟᱜᱼᱟ᱾ ᱦᱚᱸ ᱛᱚ, ᱢᱟ ᱞᱟᱹᱭ ᱢᱮ ᱪᱮᱫ ᱠᱟᱛᱷᱟ? ᱭᱟ, ᱪᱮᱫ ᱫᱚ ᱚᱱᱠᱟᱢ ᱞᱚᱜᱚᱱᱚᱜ ᱠᱟᱱ ᱛᱮ? ᱧᱟᱛᱟ ᱧᱮᱨᱟ ᱛᱟᱠᱚ ᱠᱚ ᱦᱚᱦᱚᱣᱟᱢ ᱠᱟᱱᱟ ᱥᱮ? ᱭᱟ, ᱩᱱᱠᱩ ᱢᱟ ᱟᱹᱣᱨᱤ ᱵᱚᱱ ᱟᱹᱜᱩ ᱠᱚᱫᱚ᱾ ᱭᱟ, ᱚᱱᱟ ᱠᱟᱛᱷᱟ ᱫᱚ ᱵᱟᱝᱟ, ᱵᱟᱲᱟᱭ ᱠᱮᱜᱼᱟᱢ᱾ ᱟᱨ ᱧᱮᱞ ᱢᱮᱥᱮ, ᱱᱮᱛᱟᱨ ᱞᱮᱠᱟᱱ ᱡᱩᱜᱽ ᱨᱮ ᱚᱠᱚᱭ ᱱᱚᱝᱠᱟ ᱫᱚ ᱠᱩᱥᱤᱭᱟᱢᱟ ᱟᱨ ᱱᱚᱝᱠᱟ ᱫᱚᱠᱚ ᱨᱚᱯᱚᱲᱚᱜ ᱠᱟᱱᱟ, ᱞᱟᱹᱭ ᱢᱮᱥᱮ? ᱱᱮᱛᱟᱨ ᱢᱟ ᱡᱚᱛᱚ ᱠᱩᱲᱤ ᱠᱚ ᱪᱟᱞᱟᱠ ᱪᱟᱵᱟ ᱟᱠᱟᱱ ᱫᱚ᱾ ᱚᱦᱚ, ᱟᱫᱚ ᱚᱱᱠᱟ ᱫᱚ ᱪᱮᱫ ᱫᱚᱢ ᱞᱚᱜᱚᱱᱚᱜ ᱠᱟᱱᱟ? ᱦᱟᱯᱮ ᱥᱮ, ᱱᱚᱰᱮ ᱞᱟᱝ ᱜᱟᱞᱢᱟᱨᱟᱣ ᱠᱟᱱ ᱜᱮᱭᱟ ᱥᱮ ᱦᱟᱸᱜ᱾ ᱜᱟᱞᱢᱟᱨᱟᱣ? ᱟᱪᱪᱷᱟ, ᱴᱷᱤᱠ ᱜᱮᱭᱟ ᱛᱚᱵᱮ, ᱢᱟ ᱜᱟᱞᱢᱟᱨᱟᱣ ᱮᱛᱚᱦᱚᱵ ᱛᱟᱞᱟᱝ ᱢᱮ ᱛᱚᱵᱮ᱾ ᱟᱯᱮ ᱢᱟ ᱱᱮᱜᱼᱮ ᱱᱤᱝᱠᱟᱹ ᱫᱚ, ᱟᱨ ᱟᱢ ᱫᱟᱫᱟ ᱦᱚᱸ ᱟᱠᱟ ᱯᱟᱠᱟᱭ ᱪᱟᱞᱟᱣ ᱜᱚᱫᱚᱜᱼᱟ, ᱴᱷᱤᱠ ᱥᱚᱢᱚᱭ ᱥᱮ ᱨᱚᱲ ᱦᱚᱸ ᱵᱟᱭ ᱨᱚᱲ ᱞᱟᱸᱫᱟᱭᱟ᱾ ᱭᱟ᱾ ᱟᱨ ᱟᱯᱮ ᱯᱮ ᱦᱮᱡ ᱜᱚᱫᱚᱜ ᱛᱮᱯᱮ ᱪᱟᱞᱟᱣ ᱜᱚᱫᱚᱜᱼᱟ ᱱᱮ᱾ ᱛᱚᱵᱮ ᱟᱞᱮ ᱦᱤᱞᱤ ᱠᱚᱫᱚ ᱚᱠᱚᱭ ᱥᱟᱞᱟᱜ ᱞᱮ ᱛᱷᱩᱛᱤ ᱰᱤᱸᱜᱚᱨᱟ? ᱮ ᱦᱤᱞᱤ, ᱭᱟ, ᱟᱹᱰᱤ ᱠᱚᱰᱟ ᱠᱟᱛᱷᱟᱢ ᱞᱟᱹᱭ ᱠᱮᱜᱼᱟ᱾ ᱭᱟ, ᱚᱠᱚᱭ ᱥᱟᱞᱟᱜ ᱯᱮ ᱛᱷᱩᱛᱤ ᱰᱤᱸᱜᱚᱨᱟ? ᱦᱳᱭ᱾ ᱮ ᱦᱤᱞᱤ, ᱭᱟ, ᱟᱞᱮ ᱢᱮᱱᱟᱜ ᱟᱠᱟᱫ ᱞᱮ ᱫᱚ᱾ ᱭᱟ ᱢᱟ, ᱟᱯᱮ ᱢᱮᱱᱟᱜ ᱯᱮᱭᱟ, ᱟᱢ ᱢᱟ ᱱᱤᱛᱚᱜ ᱜᱮᱢ ᱪᱟᱞᱟᱜ ᱠᱟᱱ ᱛᱟᱦᱮᱸᱫ ᱫᱚ ᱭᱟ᱾ ᱚᱦᱚ, ᱵᱟᱝᱟ, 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 ᱵᱟᱹᱧ ᱪᱟᱞᱟᱜᱼᱟ, ᱵᱩᱡᱷᱟᱹᱣ ᱠᱮᱜᱼᱟᱢ, ᱵᱟᱹᱧ ᱪᱟᱞᱟᱜᱼᱟ᱾ ᱟᱢᱟᱜ ᱠᱚ ᱠᱟᱛᱷᱟ ᱟᱸᱡᱚᱢ ᱵᱟᱲᱟ ᱠᱟᱛᱮ ᱤᱧ ᱴᱷᱤᱠᱟᱹ ᱠᱮᱜᱼᱟ ᱡᱮ, ᱢᱟᱱᱮ, ᱤᱧ ᱫᱚ, ᱢᱟᱱᱮ, ᱴᱷᱤᱠ ᱥᱮ ᱴᱟᱭᱤᱢ ᱵᱟᱭ ᱮᱢ ᱫᱟᱲᱮᱭᱟᱢ ᱠᱟᱱᱟ ᱵᱟᱝ? ᱦᱳᱭ᱾ ᱚᱦᱚ, ᱭᱟ, ᱴᱷᱤᱠ ᱜᱮᱭᱟ᱾ ᱟᱨ ᱡᱩᱫᱤ ᱴᱟᱭᱤᱢ ᱵᱟᱭ ᱮᱢ ᱫᱟᱲᱮᱭᱟᱢ ᱠᱟᱱᱟ ᱛᱷᱩᱛᱤ ᱰᱤᱸᱜᱚᱨ ᱞᱟᱹᱜᱤᱫ, ᱭᱟ, ᱟᱫᱚ ᱟᱞᱮ ᱵᱟᱢ ᱞᱟᱹᱭ ᱟᱞᱮ ᱠᱟᱱᱟ? ᱟᱢ ᱢᱟ ᱛᱮᱦᱮᱧ ᱮᱢ ᱞᱟᱹᱭᱟᱹᱧ ᱠᱟᱱᱟ ᱱᱚᱣᱟ ᱠᱟᱛᱷᱟ ᱢᱟ᱾ ᱟᱫᱚ ᱟᱯᱮ ᱫᱚ ᱵᱟᱯᱮ ᱵᱟᱲᱟᱭᱟ ᱥᱮ ᱭᱟ? ᱭᱟ, ᱚᱠᱟᱨᱮᱢ ᱵᱟᱲᱟᱭᱟ? ᱤᱧ ᱫᱚ ᱞᱟᱹᱭ ᱢᱮᱥᱮ, ᱟᱢ ᱢᱟ ᱛᱮᱦᱮᱧ ᱜᱮ ᱱᱚᱣᱟ ᱠᱟᱛᱷᱟ ᱢᱟᱢ ᱞᱟᱹᱭᱟᱹᱧ ᱠᱟᱱ᱾ ᱢᱟᱲᱟᱝ ᱨᱮ ᱡᱩᱫᱤᱧ ᱵᱟᱲᱟᱭ ᱠᱮᱭᱟ, ᱢᱮᱱᱠᱷᱟᱱ, ᱭᱟ, ᱫᱤᱱ ᱥᱟᱨᱟ ᱱᱚᱰᱮ ᱜᱤᱧ ᱦᱮᱡ ᱠᱚᱜᱼᱟ ᱯᱟᱨᱟ, ᱫᱤᱱ ᱥᱟᱨᱟ ᱱᱚᱰᱮ ᱜᱤᱧ ᱛᱟᱦᱮᱸ ᱠᱚᱜᱼᱟ, ᱥᱮᱛᱟᱜ ᱟᱹᱭᱩᱵ ᱠᱚᱧ ᱦᱩᱛᱠᱟᱹᱢ ᱵᱟᱲᱟᱭ ᱠᱮᱭᱟᱢ, ᱫᱤᱱ ᱥᱟᱨᱟ ᱟᱢ ᱥᱟᱞᱟᱜ ᱤᱧ ᱛᱷᱩᱛᱤ ᱰᱤᱸᱜᱚᱨ ᱠᱮᱭᱟ ᱦᱩᱛᱠᱟᱹᱢ᱾ ᱦᱳᱭ ᱯᱮᱨᱟ, ᱤᱧ ᱦᱚᱸ ᱱᱚᱣᱟ ᱠᱚᱜᱮᱧ ᱠᱷᱚᱡᱚᱜ ᱠᱟᱱᱟ᱾ ᱚ ᱦᱚ, ᱚᱱᱠᱟ ᱠᱟᱛᱷᱟ ᱵᱟ᱾ ᱦᱳᱭ ᱯᱮᱨᱟ᱾ ᱮ ᱦᱤᱞᱤ, ᱪᱮᱫ? ᱢᱤᱫᱴᱤᱡ ᱠᱟᱛᱷᱟᱧ ᱞᱟᱹᱭᱟ᱾ ᱪᱮᱫ ᱠᱟᱛᱷᱟ? ᱮ, ᱵᱟᱲᱟᱭᱟᱢ ᱥᱮ? ᱮ, ᱱᱮᱛᱟᱨ ᱱᱮᱛᱟᱨ ᱛᱮᱜᱮ ᱟᱹᱰᱤ ᱪᱚᱨᱚᱠ ᱮᱢ ᱧᱮᱞ ᱤᱫᱤᱭᱮᱱᱟ᱾ ᱭᱟ, ᱟᱫᱚ ᱢᱟᱲᱟᱝ ᱦᱚᱸᱧ ᱪᱚᱨᱚᱠ ᱜᱮ ᱛᱟᱦᱮᱸ, ᱚᱱᱟ ᱛᱮᱜᱮ ᱟᱢ ᱫᱟᱫᱟ ᱦᱚᱸᱭ ᱟᱹᱜᱩ ᱠᱤᱫᱤᱧᱟ ᱥᱮ? ᱭᱟ, ᱦᱳ, ᱩᱱᱫᱤᱱ ᱫᱚ ᱩᱱᱟᱹᱜ ᱪᱚᱨᱚᱠ ᱫᱚ ᱵᱟᱢ ᱪᱚᱨᱚᱠ ᱛᱟᱦᱮᱸ, ᱵᱟᱲᱟᱭ ᱠᱮᱜᱼᱟᱢ᱾ ᱦᱚᱸ᱾ ᱱᱚᱜᱼᱚᱭ ᱱᱮᱛᱟᱨ ᱱᱮᱛᱟᱨ ᱛᱮ ᱱᱚᱜᱼᱚ ᱱᱚᱣᱟ ᱛᱷᱚᱛᱱᱟ ᱦᱚᱸ ᱟᱹᱰᱤ ᱪᱚᱨᱚᱠ ᱧᱮᱞ ᱤᱫᱤᱜ ᱠᱟᱱ ᱛᱟᱢ ᱫᱚ, ᱯᱩᱨᱟᱹ ᱜᱩᱞᱟᱹᱴ ᱜᱮ, ᱵᱟᱲᱟᱭ ᱠᱮᱜᱼᱟᱢ᱾ ᱚᱦᱚ᱾ ᱦᱳᱭ, ᱟᱨ ᱚᱱᱮ ᱞᱤᱯᱤᱥᱴᱤᱠ ᱮᱢ ᱞᱟᱜᱟᱣ ᱠᱟᱜ, ᱚᱱᱟ ᱞᱩᱴᱤ ᱦᱚᱸ ᱫᱚ ᱯᱩᱨᱟᱹ ᱡᱚᱨᱚᱢ ᱡᱚᱨᱚᱢ ᱜᱮ ᱧᱮᱞᱚᱜ ᱠᱟᱱ ᱛᱟᱢᱟ, ᱵᱟᱲᱟᱭ ᱠᱮᱜᱼᱟᱢ᱾ ᱥᱟᱹᱨᱤ? ᱭᱟ, ᱯᱩᱨᱟᱹ ᱥᱟᱹᱨᱤ ᱥᱮ? ᱠᱷᱟᱹᱞᱤ ᱠᱷᱟᱱ ᱫᱚ ᱤᱧ ᱫᱚ ᱪᱮᱫᱟᱜ ᱤᱧ ᱞᱟᱹᱭ ᱠᱮᱭᱟ, ᱞᱟᱹᱭ ᱢᱮᱥᱮ? ᱚᱱᱟ ᱥᱟᱹᱨᱤ ᱥᱟᱹᱨᱤ ᱧᱮᱞᱚᱜ ᱠᱟᱱ ᱛᱟᱢ ᱛᱮᱜᱮ ᱞᱟᱹᱭ ᱠᱮᱜᱼᱤᱧ ᱥᱮ, ᱵᱟᱲᱟᱭ ᱠᱮᱜᱼᱟᱢ ᱤᱧ ᱥᱮ᱾ ᱚᱦᱚ᱾ ᱭᱟ, ᱩᱱᱟᱹᱜ ᱫᱚ ᱟᱞᱚᱢ ᱛᱟᱹᱨᱤᱯᱤᱧᱟ ᱥᱮ᱾ ᱭᱟ, ᱪᱮᱫᱟᱜ ᱵᱟᱹᱧ ᱪᱮᱫᱟᱜ ᱛᱟᱹᱨᱤᱯ? ᱥᱮ ᱞᱟᱡᱟᱣ ᱦᱚᱪᱚᱧ ᱠᱟᱱᱟᱢ᱾ ᱭᱟ, ᱞᱟᱡᱟᱣ ᱫᱚ ᱪᱮᱫ ᱮᱢ ᱞᱟᱡᱟᱣᱚᱜ ᱠᱟᱱᱟ? ᱭᱟ, ᱥᱟᱹᱨᱤ ᱥᱟᱹᱨᱤ ᱜᱤᱧ ᱞᱟᱹᱭᱟᱢ ᱠᱟᱱᱟ, ᱵᱟᱲᱟᱭ ᱠᱮᱜᱼᱟᱢ ᱦᱤᱞᱤ᱾ ᱟᱨ ᱪᱮᱫ ᱤᱧ ᱞᱟᱹᱭᱮᱫ ᱛᱟᱦᱮᱱᱟ ᱥᱮ, ᱦᱳᱭ᱾ ᱦᱮᱸ᱾ ᱭᱟ, ᱱᱚᱣᱟ ᱠᱚᱨᱮ ᱫᱚ ᱦᱚᱲ ᱠᱚᱠᱚ ᱧᱮᱞ ᱞᱟᱝᱟ ᱥᱮ ᱪᱮᱫ? ᱪᱚᱞᱚ ᱚᱲᱟᱜ ᱥᱮᱱ ᱜᱮ᱾ ᱚᱲᱟᱜ ᱥᱮᱱ ᱜᱮ? ᱦᱳᱭ᱾ ᱴᱷᱤᱠ ᱜᱮᱭᱟ ᱛᱚᱵᱮ, ᱟᱢᱮᱢ ᱞᱟᱹᱭᱮᱫ ᱠᱷᱟᱱ ᱫᱚ ᱫᱮᱞᱟ ᱛᱚᱵᱮ᱾ ᱮ ᱜᱚ, ᱭᱟ, ᱦᱟᱯᱮ, ᱦᱟᱯᱮ᱾ ᱪᱮᱫ ᱜᱚ? ᱦᱮᱸ, ᱪᱟᱢᱨᱟᱝᱟ ᱤᱫᱤ ᱛᱚᱨᱟᱭ ᱢᱮ᱾ ᱭᱟ, ᱪᱟᱢᱨᱟᱝᱟ ᱢᱮᱱᱟᱜᱼᱟ ᱵᱟ? ᱟᱫᱚ? ᱮ ᱜᱚ, ᱦᱳᱭ, ᱭᱟ, ᱱᱚᱣᱟ ᱥᱤᱛᱩᱝ ᱵᱮᱲᱟ ᱨᱮ ᱡᱚᱢ ᱟᱬᱜᱚ ᱟᱹᱰᱤ ᱪᱚᱨᱚᱠ ᱵᱩᱡᱷᱟᱹᱜᱼᱟ, ᱵᱟᱲᱟᱭ ᱠᱮᱜᱼᱟᱢ? ᱱᱚᱣᱟ ᱫᱚ ᱡᱚᱴᱟᱣ ᱠᱚᱢ ᱦᱟᱹᱴᱤᱧᱟ ᱠᱚ ᱛᱟᱢ᱾ ᱦᱳᱭ, ᱴᱷᱤᱠ, ᱴᱷᱤᱠ, ᱴᱷᱤᱠ᱾ ᱢᱟ ᱛᱚᱵᱮ, ᱦᱮᱸ? ᱦᱚᱸ᱾ ᱭᱟ ᱢᱟ, ᱦᱤᱡᱩᱜ ᱞᱟᱹᱭ ᱠᱟᱜ ᱢᱮ, ᱛᱤᱨᱮ ᱦᱤᱡᱩᱜ ᱠᱟᱱᱟᱭ? ᱥᱮᱴᱮᱨᱮᱱᱟᱹᱧ, ᱵᱟᱲᱟᱭ ᱠᱮᱜᱼᱟᱢ? ᱦᱚᱸ᱾ ᱭᱟ, ᱦᱳᱭ᱾ ᱟᱫᱚ ᱦᱟᱱᱮ ᱦᱤᱞᱳᱜ ᱠᱷᱚᱱ ᱜᱮ ᱤᱧ ᱢᱟ ᱯᱩᱨᱟᱹ, ᱢᱟᱱᱮ, ᱮᱴᱟᱜ ᱮᱴᱟᱜ ᱜᱤᱧ ᱵᱩᱡᱷᱟᱹᱣᱮᱫᱼᱟ ᱥᱮ᱾ ᱚᱱᱟ ᱛᱮᱜᱮ ᱫᱤᱱ ᱥᱟᱨᱟ ᱱᱚᱰᱮ ᱜᱮ ᱦᱮᱡ ᱥᱟᱱᱟᱧ ᱠᱟᱱᱟ᱾ ᱟᱫᱚ ᱪᱮᱫ ᱮᱢ ᱪᱤᱠᱟᱹᱭᱟ? ᱤᱧ ᱫᱟᱫᱟ ᱢᱮᱱᱟᱭᱟ ᱥᱮ, ᱫᱤᱱ ᱥᱟᱨᱟ ᱛᱟᱦᱮᱱ ᱦᱚᱸ ᱵᱟᱝ ᱴᱷᱤᱠᱟ, ᱵᱟᱲᱟᱭ ᱠᱮᱜᱼᱟᱢ᱾ ᱚᱱᱟᱜᱮ᱾ ᱟᱫᱚ ᱪᱮᱫ ᱤᱧ ᱞᱟᱹᱭᱟᱢ ᱥᱮ? ᱟᱫᱚ ᱪᱚᱞᱚ ᱵᱷᱤᱛᱤᱨ ᱥᱮᱫ ᱜᱮ, ᱟᱨᱦᱚᱸ ᱱᱚᱛᱮ ᱨᱮ ᱚᱠᱚᱭ ᱠᱚᱠᱚ ᱧᱮᱞ ᱮᱢᱟᱱ ᱧᱟᱢ ᱠᱷᱟᱱ ᱟᱨᱦᱚᱸ ᱱᱟᱜ ᱠᱷᱟᱨᱟᱯᱚᱜᱼᱟ ᱠᱟᱛᱷᱟ᱾ ᱦᱳᱭ, ᱪᱟᱞᱟᱜ ᱟᱞᱟᱝ᱾ ᱦᱳᱭ, ᱫᱮᱞᱟ, ᱫᱮᱞᱟ᱾ ᱰᱮᱨᱤᱭᱮᱱ ᱫᱚ? ᱭᱟ, ᱰᱮᱨᱤ᱾ ᱭᱟ, ᱤᱧ ᱫᱟᱫᱟ ᱯᱟᱨᱮᱧ ᱧᱮᱞ ᱧᱚᱜ ᱮ ᱠᱟᱱᱟ, ᱵᱟᱲᱟᱭ ᱠᱮᱜᱼᱟᱢ᱾ ᱤᱧ ᱚᱠᱟ ᱥᱮᱱ ᱪᱟᱞᱟᱜ ᱠᱟᱱᱟ, ᱚᱠᱟ ᱥᱮᱱ ᱵᱟᱝᱟ, ᱚᱱᱛᱮ ᱨᱤᱧ ᱧᱟᱢ ᱞᱮᱫᱮ ᱛᱟᱦᱮᱸᱫ᱾ ᱟᱫᱚ ᱪᱟᱞᱟᱣᱮᱱ ᱠᱷᱟᱱ ᱫᱚ ᱤᱧ ᱯᱩᱨᱟᱹ ᱟᱠᱟ ᱯᱟᱠᱟᱧ ᱦᱮᱡ ᱮᱱᱟ᱾ ᱟᱨ ᱡᱩᱫᱤ ᱢᱟᱲᱟᱝ ᱨᱤᱧ ᱥᱮᱴᱮᱨ ᱠᱚᱜᱼᱟ ᱢᱮᱱᱠᱷᱟᱱ ᱫᱚ, ᱭᱟ, ᱵᱟᱭ ᱵᱟᱲᱟᱭ ᱛᱮ ᱩᱱᱤ ᱫᱚ ᱱᱟᱜ᱾ ᱵᱟᱲᱟᱭ ᱠᱷᱟᱹᱛᱤᱨ ᱵᱟᱲᱟᱭ ᱠᱮᱜᱼᱟᱹᱧ, ᱤᱧ ᱢᱮᱱᱟ, ᱦᱟᱯᱮ, ᱚᱠᱟ ᱥᱮᱱ ᱪᱟᱞᱟᱜ ᱠᱟᱱᱟ, ᱚᱠᱟ ᱥᱮᱱ ᱵᱟᱝᱟ, ᱠᱟᱹᱴᱤᱡ ᱧᱮᱞ ᱧᱚᱜ ᱮ ᱞᱟᱹᱜᱤᱫ᱾ ᱚᱱᱟ ᱯᱚᱨᱮ ᱤᱧ ᱧᱮᱞ ᱧᱚᱜ ᱠᱟᱛᱮᱧ ᱦᱤᱡᱩᱜ ᱠᱟᱱᱟ ᱥᱮ, ᱵᱟᱲᱟᱭ ᱠᱮᱜᱼᱟᱢ᱾ ᱤᱱᱟᱹ ᱠᱷᱟᱱ ᱫᱚ ᱟᱞᱟᱝ ᱥᱩᱵᱤᱫᱷᱟ ᱞᱟᱹᱜᱤᱫ ᱜᱮ, ᱵᱟᱲᱟᱭ ᱠᱮᱜᱼᱟᱢ᱾ ᱟᱞᱟᱝ ᱡᱩᱫᱤ ᱱᱚᱣᱟ ᱥᱟᱹᱜᱟᱹᱭ ᱡᱩᱫᱤ ᱩᱠᱩ ᱨᱮᱞᱟᱝ ᱫᱚᱦᱚᱭᱟ ᱢᱮᱱᱠᱷᱟᱱ ᱫᱚ ᱴᱷᱤᱠᱚᱜᱼᱟ ᱥᱮ? ᱟᱨ ᱡᱩᱫᱤ ᱞᱟᱝ, ᱢᱟᱱᱮ, ᱞᱟᱝ ᱵᱟᱲᱟᱭ ᱦᱚᱪᱚ ᱠᱚᱣᱟ ᱢᱮᱱᱠᱷᱟᱱ ᱫᱚ ᱟᱹᱰᱤ ᱠᱟᱛᱷᱟ ᱠᱷᱟᱨᱟᱯᱚᱜᱼᱟ, ᱵᱟᱲᱟᱭ ᱠᱮᱜᱼᱟᱢ᱾ ᱦᱳᱭ, ᱛᱚᱵᱮ ᱫᱮᱞᱟ, ᱟᱫᱚ᱾ ᱦᱳᱭ ᱭᱟ, ᱥᱟᱹᱨᱤ ᱜᱮ, ᱭᱟ, ᱥᱟᱹᱨᱤ ᱜᱮ, ᱪᱚᱞᱚ, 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 ᱪᱚᱞᱚ᱾ ᱭᱟ, ᱭᱟ, ᱭᱟ᱾ ᱭᱟ, ᱱᱩᱭ ᱢᱚᱱᱴᱩ ᱟᱨ ᱱᱩᱭ ᱦᱤᱞᱤ ᱫᱚ ᱛᱤᱥ ᱠᱷᱚᱱ ᱭᱟ ᱱᱚᱝᱠᱟ ᱫᱚᱠᱤᱱ ᱯᱟᱹᱨᱠᱟᱹᱣ ᱟᱠᱟᱱᱟ? ᱳᱦᱳ᱾ ᱭᱟ, ᱱᱩᱭ ᱥᱚᱢᱟᱭ ᱫᱟ ᱢᱟ ᱠᱟᱹᱢᱤ ᱪᱟᱞᱟᱜ ᱠᱟᱱᱟᱭ᱾ ᱤᱱᱟᱹ ᱯᱷᱟᱸᱠᱟ ᱨᱮᱜᱮ ᱱᱩᱭ ᱢᱚᱱᱴᱩ ᱫᱚ ᱱᱚᱰᱮ ᱦᱮᱡ ᱠᱚᱜ ᱠᱟᱱᱛᱮ ᱢᱟᱹᱨᱫᱷᱟᱹᱱᱚᱜ ᱠᱟᱱᱟᱭ ᱵᱟ᱾ ᱵᱟᱝᱟ, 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 ᱵᱟᱹᱧ ᱰᱤᱥᱴᱟᱵ ᱠᱤᱱᱟ, ᱛᱟᱦᱮᱸ ᱦᱚᱪᱚ ᱟᱹᱠᱤᱱᱟᱹᱧ ᱱᱩᱠᱤᱱ ᱫᱚ᱾ ᱦᱟᱯᱮ, ᱱᱚᱰᱮ ᱠᱷᱚᱱ ᱫᱚᱧ ᱥᱟᱦᱟᱜᱼᱟ, ᱟᱨ ᱵᱟᱝᱠᱷᱟᱱ ᱡᱟᱦᱟᱸᱭ ᱠᱚᱠᱚ ᱦᱮᱡ ᱧᱟᱢᱤᱧᱟ ᱢᱮᱱᱠᱷᱟᱱ ᱟᱹᱰᱤ ᱢᱟᱨᱟᱝ ᱛᱮ ᱠᱟᱛᱷᱟ ᱨᱮᱱᱟᱜ ᱜᱚᱱᱰᱚᱜᱳᱞᱚᱜ ᱫᱚ᱾ ᱟᱨ ᱡᱟᱦᱟᱸ ᱛᱤᱱ ᱨᱮᱜᱮ ᱢᱚᱱᱴᱩ ᱡᱩᱫᱤ ᱧᱟᱢᱮᱭᱟ ᱱᱟᱜ, ᱱᱚᱣᱟ ᱠᱟᱛᱷᱟ ᱫᱚ ᱠᱩᱞᱤ ᱫᱚᱧ ᱠᱩᱞᱤᱭᱮᱭᱟ, ᱪᱮᱫ ᱮ ᱞᱟᱹᱭᱟᱹᱧᱟ᱾ ᱦᱟᱯᱮ, ᱦᱟᱯᱮ, ᱪᱟᱞᱟᱣ ᱞᱮᱱ ᱜᱮ, ᱵᱟᱝᱠᱷᱟᱱ ᱵᱟᱝ ᱜᱟᱱᱚᱜᱼᱟ ᱭᱟ᱾ ᱢᱚᱱᱴᱩ, ᱭᱟ, ᱟᱸᱡᱚᱢ ᱞᱮᱢ ᱥᱮ᱾ ᱪᱮᱫ ᱠᱟᱛᱷᱟ ᱭᱟ ᱴᱩᱱᱟ? ᱚᱠᱟᱛᱮᱢ ᱪᱟᱞᱟᱣ ᱞᱮᱱᱟ ᱭᱟ? ᱭᱟ, ᱚᱠᱟᱛᱮᱧ ᱪᱟᱞᱟᱣ? ᱚᱸᱰᱮ ᱠᱟᱹᱴᱤᱡ ᱪᱟᱞᱟᱣ ᱧᱚᱜ ᱞᱮᱱᱟ, ᱵᱟᱲᱟᱭ ᱠᱮᱜᱼᱟᱢ᱾ ᱚ ᱦᱚᱸ, ᱚᱸᱰᱮ ᱪᱟᱞᱟᱣ ᱧᱚᱜ ᱞᱮᱱᱟ᱾ ᱦᱳᱭ ᱭᱟ, ᱟᱹᱰᱤ ᱵᱮᱥᱛᱚ ᱨᱮ ᱢᱮᱱᱟᱜ ᱟᱠᱟᱫᱤᱧᱟ, ᱦᱳᱭ᱾ ᱦᱮᱸ? ᱱᱤᱛᱚᱜ ᱫᱚ ᱤᱱᱠᱟᱹ ᱜᱮᱞᱟᱝ ᱨᱚᱯᱚᱲᱟ, ᱟᱨ ᱠᱟᱹᱴᱤᱡ ᱯᱚᱨᱮ ᱱᱟᱦᱟᱜ ᱞᱟᱝ ᱨᱚᱯᱚᱲ ᱠᱷᱟᱱ ᱞᱟᱝ ᱨᱚᱯᱚᱲᱟ, ᱦᱳᱭ᱾ ᱠᱟᱹᱴᱤᱡ ᱠᱟᱹᱢᱤ ᱢᱮᱱᱟᱜ ᱛᱤᱧᱟᱹ ᱭᱟ᱾ ᱠᱟᱹᱢᱤ? ᱮ ᱢᱚᱱᱴᱩ, ᱟᱸᱡᱚᱢ ᱞᱮ᱾ ᱦᱳᱭ, ᱠᱟᱹᱢᱤ ᱢᱮᱱᱟᱜ ᱠᱷᱟᱱ ᱢᱮᱱᱟᱜ ᱛᱟᱢᱟ᱾ ᱦᱚᱸ᱾ ᱪᱮᱫ ᱠᱟᱛᱷᱟ ᱢᱟᱥᱮ, ᱦᱳᱭ᱾ ᱦᱚᱸ᱾ ᱟᱢ ᱫᱚ ᱛᱤᱥ ᱠᱷᱚᱱ ᱭᱟ ᱚᱸᱰᱮ ᱫᱚᱢ ᱯᱟᱹᱨᱠᱟᱹᱣ ᱠᱟᱱᱟ? ᱛᱤᱥ ᱠᱷᱚᱱ? ᱦᱳᱭ᱾ ᱦᱮᱸ ᱛᱮᱭᱟ᱾ ᱪᱮᱫ ᱤᱧ ᱯᱟᱹᱨᱠᱟᱹᱣ ᱜᱚᱫ ᱟᱠᱟᱱᱟ? ᱪᱮᱫ ᱮᱢ ᱯᱟᱹᱨᱠᱟᱹᱣ ᱠᱟᱱᱟ? ᱦᱮᱸ, ᱢᱚᱱᱴᱩ, ᱦᱚᱸ᱾ ᱥᱟᱞᱟ ᱵᱟᱰᱟᱭ ᱛᱮᱨᱮᱦᱚᱸ ᱵᱤᱱᱟᱹ ᱵᱟᱰᱟᱭ ᱞᱮᱠᱟ ᱤᱧ ᱴᱷᱮᱱ ᱫᱚ ᱢᱟᱱᱮ ᱮᱠᱥᱚᱱᱮᱜᱼᱟ ᱵᱟ᱾ ᱭᱟ, ᱪᱮᱫ ᱠᱟᱛᱷᱟ ᱤᱧ ᱵᱟᱰᱟᱭ ᱧᱚᱜ ᱦᱚᱪᱚᱧ ᱢᱮ, ᱞᱟᱹᱭᱟᱹᱧ ᱢᱮ᱾ ᱟᱨ ᱡᱩᱫᱤ ᱵᱟᱢ ᱞᱟᱹᱭᱟᱹᱧᱟ ᱠᱷᱟᱱ ᱫᱚ ᱪᱤᱠᱟᱹᱛᱤᱧ ᱵᱟᱰᱟᱭᱟ, ᱞᱟᱹᱭ ᱢᱮᱥᱮ? ᱚ, ᱪᱤᱠᱟᱹᱛᱮᱢ ᱵᱟᱰᱟᱭᱟ ᱵᱟ? ᱦᱳᱭ᱾ ᱦᱟᱹᱱᱤ ᱥᱚᱢᱟᱭ ᱫᱟ ᱵᱟᱹᱦᱩ ᱥᱟᱞᱟᱜ, ᱩᱱᱤ ᱥᱟᱞᱟᱜ ᱡᱮ ᱟᱢᱟᱜ ᱥᱟᱹᱜᱟᱹᱭ ᱢᱮᱱᱟᱜ ᱫᱚ, ᱚᱱᱟ ᱫᱚ ᱛᱤᱥ ᱠᱷᱚᱱᱮᱢ ᱪᱟᱹᱞᱩ ᱟᱠᱟᱫ ᱭᱟ? ᱭᱟ, ᱭᱟ, ᱚᱱᱟ ᱠᱟᱛᱷᱟ ᱟᱢᱮᱢ ᱵᱟᱰᱟᱭᱟ? ᱭᱟ, ᱦᱳᱭ, ᱵᱟᱰᱟᱭᱟᱹᱧ ᱚᱱᱟ ᱠᱟᱛᱷᱟ ᱫᱚ᱾ ᱦᱟᱹᱱᱤ ᱦᱤᱞᱳᱜ ᱤᱧ ᱧᱮᱞ ᱠᱮᱫ ᱵᱤᱱᱟ, ᱵᱚᱞᱚ ᱟᱠᱟᱱᱟ ᱵᱤᱱ, ᱟᱨ ᱡᱚᱛᱚ ᱠᱟᱛᱷᱟᱧ ᱵᱟᱰᱟᱭ ᱛᱟᱵᱤᱱᱟ᱾ ᱛᱷᱤᱨ, ᱛᱷᱤᱨ᱾ ᱟᱢ ᱥᱚᱲᱟ, ᱞᱟᱹᱭ ᱵᱟᱲᱟᱭ, ᱪᱮᱫᱟᱜ ᱮᱢ ᱞᱟᱹᱭᱮᱜᱼᱟ ᱱᱚᱣᱟ ᱠᱟᱛᱷᱟ ᱠᱚᱫᱚ, ᱞᱟᱹᱭ ᱢᱮᱥᱮ? ᱦᱮᱸ? ᱟᱞᱚᱢ ᱞᱟᱹᱭ ᱵᱟᱲᱟᱭᱟ ᱱᱚᱣᱟ ᱠᱟᱛᱷᱟ ᱠᱚᱫᱚ, ᱵᱟᱲᱟᱭ ᱠᱮᱜᱼᱟᱢ? ᱵᱟᱹᱧ ᱞᱟᱹᱭ ᱵᱟᱲᱟᱭᱟ ᱵᱟ᱾ ᱵᱟᱝᱟ, ᱵᱟᱝᱟ᱾ ᱦᱟᱯᱮ ᱱᱟᱜ ᱥᱚᱢᱟᱭ ᱫᱟ ᱴᱷᱮᱱᱤᱧ ᱞᱟᱹᱭ ᱠᱟᱢ ᱠᱟᱱᱟ ᱟᱢ ᱫᱚ᱾ ᱪᱮᱫ? ᱞᱟᱹᱭᱟᱹᱧᱟᱢ? ᱦᱳᱭ᱾ ᱮ ᱴᱩᱱᱟ, ᱦᱮᱸ? ᱵᱟᱝᱟ, ᱵᱟᱝᱟ᱾ ᱢᱩᱴᱷᱟᱹ ᱢᱩᱴᱷᱟᱹ ᱟᱞᱚᱢ ᱞᱟᱹᱭᱟ ᱱᱚᱣᱟ ᱠᱟᱛᱷᱟ᱾ ᱫᱟᱭᱟ ᱠᱟᱛᱮ ᱤᱧ ᱡᱚᱦᱟᱨᱚᱜ ᱠᱟᱱᱟ ᱟᱢ ᱴᱷᱮᱱ᱾ ᱢᱩᱴᱷᱟᱹ ᱢᱩᱴᱷᱟᱹ ᱱᱚᱣᱟ ᱠᱟᱛᱷᱟ ᱟᱞᱚᱢ ᱞᱟᱹᱭᱟ, ᱵᱟᱲᱟᱭ ᱠᱮᱜᱼᱟᱢ? ᱤᱧ ᱴᱷᱮᱱ ᱫᱟᱭᱟ ᱠᱟᱛᱮᱢ ᱡᱚᱦᱟᱨᱚᱜ ᱠᱟᱱᱟ? ᱦᱳᱭ᱾ ᱦᱮᱸ, ᱢᱚᱱᱴᱩ, ᱫᱩᱱᱤᱭᱟᱹ ᱨᱮ ᱰᱟᱺᱜᱩᱣᱟᱹ ᱠᱩᱲᱤ ᱵᱟᱝ ᱡᱩᱴᱟᱹᱣ ᱢᱮᱭᱟ᱾ ᱞᱟᱥᱴ ᱨᱮ ᱩᱱᱤ ᱵᱟᱹᱦᱩ ᱠᱩᱲᱤ ᱥᱟᱞᱟᱜ ᱪᱚᱠᱚᱨᱮᱢ ᱪᱟᱹᱞᱩ ᱟᱠᱟᱫ᱾ ᱭᱟ, ᱱᱟᱥᱮ ᱫᱚ ᱵᱟᱠᱷᱟᱱ ᱞᱟᱡᱟᱜ ᱢᱮ᱾ ᱭᱟ᱾ ᱫᱩᱱᱤᱭᱟᱹ ᱨᱮ ᱰᱟᱺᱜᱩᱣᱟᱹ ᱠᱩᱲᱤ ᱢᱮᱱᱟᱜ ᱠᱚᱣᱟ, ᱡᱟᱦᱟᱸᱭ ᱥᱟᱞᱟᱜ ᱜᱮᱢ ᱪᱟᱹᱞᱩ ᱞᱮᱠᱷᱟᱱ ᱪᱚᱠᱚᱨ ᱵᱟᱝ ᱜᱟᱱ ᱠᱚᱜᱼᱟ? ᱰᱟᱺᱜᱩᱣᱟᱹ ᱠᱩᱲᱤ ᱪᱚᱠᱚᱨ ᱠᱟᱛᱷᱟᱢ ᱞᱟᱹᱭ ᱠᱮᱜᱼᱟ᱾ ᱦᱳᱭ᱾ ᱭᱟ, ᱧᱮᱞ ᱢᱮ, ᱟᱢ ᱢᱤᱫᱴᱤᱡ ᱠᱟᱛᱷᱟᱧ ᱞᱟᱹᱭᱟᱢ ᱠᱟᱱᱟ, ᱧᱮᱞ ᱢᱮ᱾ ᱰᱟᱺᱜᱩᱣᱟᱹ ᱠᱩᱲᱤᱢ ᱫᱩᱞᱟᱹᱲ ᱠᱚᱣᱟ᱾ ᱦᱳᱭ᱾ ᱰᱟᱺᱜᱩᱣᱟᱹ ᱠᱩᱲᱤ ᱧᱟᱯᱟᱢᱚᱜ ᱠᱚ ᱮᱢᱟ ᱠᱚᱣᱟ, ᱩᱱᱠᱩ ᱵᱚᱛᱚᱨ ᱵᱚᱛᱚᱨ ᱮᱢ ᱧᱟᱯᱟᱢᱚᱜᱼᱟ, ᱩᱱᱠᱩ ᱦᱚᱸ ᱟᱠᱟ ᱯᱟᱠᱟ ᱠᱚ ᱪᱟᱞᱟᱜᱼᱟ, ᱨᱩᱣᱟᱹᱲᱚᱜᱼᱟ ᱠᱚ, ᱵᱟᱲᱟᱭ ᱠᱮᱜᱼᱟᱢ᱾ ᱟᱨ ᱡᱩᱫᱤ ᱵᱟᱹᱦᱩ ᱠᱩᱲᱤ ᱡᱩᱫᱤᱢ ᱫᱩᱞᱟᱹᱲ ᱠᱚᱣᱟ ᱟᱨ ᱩᱱᱠᱩ ᱥᱟᱞᱟᱜ ᱡᱩᱫᱤᱢ ᱧᱟᱯᱟᱢᱚᱜᱼᱟ, ᱤᱱᱟᱹ ᱯᱚᱨᱮ ᱫᱚ ᱢᱟᱱᱮ ᱟᱯᱱᱟᱨ ᱫᱚ ᱪᱮᱫ ᱦᱚᱸ ᱪᱤᱠᱟᱹ ᱵᱟᱝ ᱦᱩᱭᱟᱢᱟ᱾ ᱡᱷᱚᱛᱚ ᱟᱠᱚ ᱜᱮᱠᱚ ᱪᱤᱠᱟᱹᱭᱟ, ᱵᱟᱲᱟᱭ ᱠᱮᱜᱼᱟᱢ᱾ ᱡᱷᱚᱛᱚ ᱟᱠᱚ ᱠᱚ ᱪᱤᱠᱟᱹᱭᱟ᱾ ᱦᱳᱭ ᱯᱟᱨᱟ, ᱢᱟᱱᱮ ᱪᱮᱫ ᱤᱧ ᱞᱟᱹᱭᱟᱢᱟ, ᱦᱤᱞᱤ ᱫᱩᱞᱟᱹᱲ ᱫᱚ ᱯᱩᱨᱟᱹ ᱦᱤᱨᱤᱡ ᱯᱟᱹᱥᱤᱨᱮᱜᱼᱟ᱾ ᱪᱮᱫ? ᱦᱤᱞᱤ ᱫᱩᱞᱟᱹᱲ ᱫᱚ ᱟᱹᱰᱤ ᱦᱤᱨᱤᱡ ᱯᱟᱹᱥᱤᱨ? ᱭᱟ, ᱦᱳᱭ ᱯᱟᱨᱟ, ᱵᱟᱲᱟᱭ ᱠᱮᱜᱼᱟᱢ, ᱚᱱᱟ ᱛᱮᱜᱮ ᱤᱧ ᱫᱩᱧ ᱨᱚᱯᱚᱲᱚᱜ ᱠᱟᱱᱟ, ᱟᱨ ᱵᱟᱠᱷᱟᱱ ᱫᱚ ᱪᱮᱫᱟᱜ ᱤᱧ ᱨᱚᱯᱚᱲ ᱠᱚᱜ ᱛᱮ, ᱞᱟᱹᱭ ᱢᱮᱥᱮ? ᱚ ᱦᱚ, ᱚᱱᱟ ᱠᱷᱟᱹᱛᱤᱨ ᱜᱮᱢ ᱨᱚᱯᱚᱲ ᱠᱟᱱᱟ ᱵᱟ? ᱦᱳᱭ᱾ ᱮ ᱢᱚᱱᱴᱩ, ᱦᱚᱸ᱾ ᱟᱫᱚ ᱪᱮᱫ ᱤᱧ ᱞᱟᱹᱭᱮᱫ ᱛᱟᱦᱮᱱ ᱢᱟᱥᱮ ᱤᱧ, ᱦᱳᱭ᱾ ᱦᱚᱸ᱾ ᱟᱢ ᱢᱟ ᱚᱸᱰᱮ ᱪᱟᱞᱟᱣ ᱢᱟᱢ ᱪᱟᱞᱟᱜ ᱠᱟᱱ ᱜᱮᱭᱟ, ᱦᱚᱸ᱾ ᱟᱨ ᱯᱷᱟᱭᱫᱟ ᱦᱚᱸᱢ ᱩᱴᱷᱟᱹᱣᱮᱫ ᱜᱮᱭᱟ᱾ ᱦᱚᱸ᱾ ᱟᱫᱚ ᱡᱩᱫᱤ ᱤᱧ ᱦᱚᱸ ᱢᱤᱫ ᱫᱷᱟᱣ ᱜᱟᱱ ᱡᱩᱫᱤ ᱯᱷᱟᱭᱫᱟᱧ ᱩᱴᱷᱟᱹᱣ ᱧᱚᱜ ᱦᱚᱪᱚᱧ ᱠᱚᱜᱼᱟ, ᱢᱮᱱᱠᱷᱟᱱ ᱜᱟᱱ ᱧᱚᱜ ᱠᱚᱜᱼᱟ, ᱵᱟᱲᱟᱭ ᱠᱮᱜᱼᱟᱢ᱾ ᱚ ᱦᱚ, ᱢᱟᱱᱮ ᱟᱢ ᱦᱚᱸᱢ ᱢᱚᱱᱮ ᱛᱚᱨᱟ ᱜᱚᱫ ᱠᱮᱜᱼᱟ? ᱦᱳᱭ᱾ ᱭᱟ, ᱟᱢᱮᱢ ᱞᱟᱹᱭᱮᱜᱼᱟ ᱡᱮ ᱤᱧᱤᱧ ᱯᱷᱟᱭᱫᱟᱧ ᱩᱴᱷᱟᱹᱣ ᱦᱚᱪᱚ ᱢᱮᱭᱟ ᱵᱟ? ᱦᱳᱭ᱾ ᱮ ᱴᱩᱱᱟᱹ, ᱧᱮᱞ ᱢᱮ᱾ ᱦᱚᱸ᱾ ᱤᱧ ᱫᱚ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱟᱢ ᱠᱷᱟᱹᱞᱤ ᱪᱟᱞᱟᱜ ᱛᱮ ᱨᱚᱯᱚᱲ ᱛᱮ ᱜᱟᱱᱮ ᱢᱮ᱾ ᱤᱱᱟᱹ ᱯᱚᱨᱮ ᱫᱚ, ᱢᱟᱱᱮ, ᱟᱫᱚ ᱦᱟᱱᱛᱮ ᱫᱚ ᱚᱱᱮ ᱚᱱᱠᱟᱧ ᱞᱟᱹᱭᱟᱫ ᱢᱮ ᱫᱚ, ᱵᱟᱲᱟᱭ ᱠᱮᱜᱼᱟᱢ᱾ ᱚᱱᱮ ᱚᱱᱠᱟᱧ ᱞᱟᱹᱭᱟᱫ ᱢᱮᱭᱟ, ᱦᱳᱭ᱾ ᱟᱪᱪᱷᱟ, ᱴᱷᱤᱠ ᱜᱮᱭᱟ, ᱱᱚᱣᱟ ᱠᱟᱛᱷᱟ ᱫᱚ ᱚᱠᱚᱭ ᱴᱷᱮᱱ ᱦᱚᱸ ᱟᱞᱚᱢ ᱞᱟᱹᱭᱟ, ᱦᱳᱭ᱾ ᱢᱟ, ᱤᱧ ᱫᱩᱧ ᱪᱟᱞᱟᱜ ᱠᱟᱱᱟ, ᱞᱚᱜᱚᱱ ᱧᱚᱜᱚᱜ ᱠᱟᱹᱱᱟᱹᱧ, ᱦᱳᱭ᱾ ᱚᱱᱮ ᱚᱱᱠᱟᱧ ᱞᱟᱹᱭᱟᱢ ᱠᱟᱱᱟ, ᱱᱚᱣᱟ ᱠᱟᱛᱷᱟ ᱚᱠᱚᱭ ᱴᱷᱮᱱ ᱦᱚᱸ ᱢᱩᱴᱷᱟᱹ ᱢᱩᱴᱷᱟᱹ ᱟᱞᱚᱢ ᱞᱟᱹᱭᱟ᱾ ᱵᱟᱝ, ᱵᱟᱝ, ᱵᱟᱹᱧ ᱞᱟᱹᱭᱟ ᱚᱠᱚᱭ ᱴᱷᱮᱱ ᱦᱚᱸ᱾ ᱟᱢ ᱵᱷᱚᱨᱥᱟ ᱠᱟᱛᱮᱧ ᱞᱟᱹᱭ ᱟᱠᱟᱫ ᱢᱮᱭᱟ, ᱟᱨ ᱱᱚᱝᱠᱟ ᱚᱠᱚᱭ ᱴᱷᱮᱱ ᱦᱚᱸ ᱟᱞᱚᱢ ᱞᱟᱹᱭᱟ, ᱦᱳᱭ᱾ ᱦᱚᱸ, ᱦᱚᱸ, ᱵᱟᱹᱧ ᱞᱟᱹᱭᱟ, ᱫᱩ, ᱫᱩ, ᱪᱟᱞᱟᱜ ᱢᱮ, ᱫᱩ, ᱫᱩ, ᱫᱩ᱾ ᱮᱭᱟ, ᱱᱩᱭ ᱢᱚᱱᱴᱩ ᱢᱟᱭ ᱞᱟᱹᱭ ᱟᱹᱫᱤᱧᱟ ᱡᱮ ᱦᱤᱞᱤ ᱫᱩᱞᱟᱹᱲ ᱧᱟᱢᱚᱜ ᱠᱟᱱᱟ ᱟᱹᱰᱤ ᱦᱤᱨᱤᱡ ᱯᱟᱹᱥᱤᱨ᱾ ᱦᱟᱯᱮ, ᱤᱧ ᱦᱚᱸ ᱢᱤᱫ ᱫᱤᱱᱤᱧ ᱪᱮᱥᱴᱟ ᱵᱤᱞᱟᱹᱭᱟ, ᱯᱟᱪᱮ ᱤᱧ ᱦᱚᱸᱧ ᱧᱟᱢᱟ᱾ ᱦᱟᱯᱮᱧ ᱪᱟᱞᱟᱣ ᱞᱮᱱ ᱜᱮ᱾ ᱮ ᱜᱚ, ᱭᱟ, ᱫᱮᱢ ᱥᱟᱢᱵᱟᱣ ᱦᱚᱫᱮᱜᱼᱟ ᱥᱮ? ᱮ ᱜᱚ, ᱱᱟᱜᱼᱟᱭ ᱥᱟᱢᱵᱟᱣ ᱦᱩᱭ ᱠᱮᱜᱼᱟ᱾ ᱥᱟᱢᱵᱟᱣ ᱦᱩᱭ ᱠᱮᱜᱼᱟᱢ ᱵᱟᱝ? ᱦᱳᱭ᱾ ᱟᱨ ᱪᱮᱫ ᱤᱧ ᱞᱟᱹᱭᱮᱫ ᱛᱟᱦᱮᱸ ᱢᱟᱥᱮ, ᱛᱤᱨᱮᱢ ᱦᱤᱡᱩᱜ ᱛᱮ? ᱛᱤᱱ ᱨᱤᱧ ᱦᱤᱡᱩᱜ ᱛᱮ? ᱭᱟ, ᱟᱢ ᱫᱚ ᱵᱟᱢ ᱵᱟᱲᱟᱭᱟ ᱥᱮ? ᱭᱟ, ᱡᱟᱣ ᱠᱷᱚᱱ ᱜᱮ ᱛᱤᱱ ᱨᱮᱞᱮ ᱪᱷᱩᱴᱤᱭᱟ, ᱤᱱ ᱨᱤᱧ ᱦᱤᱡᱩᱜᱼᱟ ᱥᱮ ᱛᱤᱱ ᱨᱤᱧ ᱦᱤᱡᱩᱜᱼᱟ ᱟᱫᱚ? ᱭᱟ, ᱵᱟᱝᱟ, ᱡᱟᱹᱥᱛᱤᱢ ᱵᱤᱞᱚᱢ ᱜᱚᱫᱚᱜ ᱠᱟᱱᱟ ᱥᱮ, ᱥᱮ ᱟᱨ ᱚᱠᱚᱭ ᱠᱚᱢ ᱧᱟᱢ ᱠᱮᱫ ᱠᱚᱣᱟ? ᱭᱟ, ᱢᱟ, ᱟᱞᱮ ᱫᱚ ᱜᱟᱹᱫᱩᱨᱚᱜ ᱞᱟᱹᱜᱤᱫ ᱥᱚᱢᱚᱭ ᱫᱚ ᱵᱟᱞᱮ ᱧᱟᱢᱮᱜᱼᱟ᱾ ᱪᱤᱱᱛᱟᱹ ᱠᱮᱜᱼᱟᱢ ᱪᱮᱫ ᱦᱤᱨᱳᱢ ᱟᱢ ᱞᱟᱹᱜᱤᱫ? ᱟᱯᱮ ᱠᱩᱲᱤ ᱦᱚᱯᱚᱱᱟᱜ ᱪᱤᱱᱛᱟᱹ ᱜᱮ ᱚᱱᱠᱟᱱᱟ᱾ ᱮᱭ, ᱟᱢ ᱫᱚ ᱱᱚᱝᱠᱟ ᱛᱮᱜᱮᱢ ᱵᱤᱞᱚᱢ ᱪᱟᱵᱟᱧᱟ, ᱢᱮᱱ ᱪᱟᱞᱟᱣ ᱞᱮᱱ ᱜᱮ, ᱦᱮᱸ? ᱦᱳ, ᱦᱚᱸ᱾ ᱢᱟ ᱛᱚᱵᱮ ᱠᱷᱟᱱ ᱪᱟᱞᱟᱜ ᱢᱮ᱾ ᱮ ᱦᱤᱞᱤ, ᱦᱤᱞᱤ᱾ ᱭᱟ, ᱚᱲᱟᱜ ᱨᱮᱫᱚ ᱢᱮᱱᱟᱭᱟ ᱥᱮ ᱵᱟᱝᱟ? ᱮ ᱦᱤᱞᱤ᱾ ᱦᱚᱸ, ᱪᱮᱫ? ᱟᱪᱪᱷᱟ, ᱮ ᱦᱤᱞᱤ, ᱭᱟ, ᱚᱲᱟᱜ ᱨᱮᱜᱮ ᱢᱮᱱᱟᱢᱟ ᱵᱟ? ᱦᱳᱭ᱾ ᱟᱫᱚ ᱵᱟᱢ ᱜᱚᱝ ᱦᱚᱸ ᱵᱟᱢ ᱜᱚᱝᱤᱧ ᱠᱟᱱᱟ ᱥᱮ, ᱚᱱᱟᱛᱮ ᱤᱧ ᱭᱟ, ᱟᱫᱚ ᱵᱟᱝᱟ, ᱵᱷᱤᱛᱤᱨ ᱥᱮᱫ ᱨᱤᱧ ᱠᱟᱹᱢᱤᱭᱮᱫ ᱛᱟᱦᱮᱸ ᱥᱮ, ᱚᱱᱟᱛᱮ ᱵᱟᱹᱧ ᱜᱚᱝ ᱫᱟᱲᱮᱭᱟᱢ ᱠᱟᱱᱟ᱾ ᱚ, ᱠᱟᱹᱢᱤᱭᱮᱫ ᱛᱟᱦᱮᱸᱫ ᱵᱟ? ᱦᱳᱭ᱾ ᱟᱨ ᱤᱧ ᱫᱟᱫᱟ ᱫᱚ ᱠᱟᱹᱢᱤ ᱪᱟᱞᱟᱣ ᱟᱠᱟᱱᱟ? ᱦᱳᱭ, ᱪᱟᱞᱟᱣ ᱠᱟᱱᱟᱭ ᱠᱟᱹᱢᱤ᱾ ᱚ, ᱮ ᱦᱤᱞᱤ᱾ ᱪᱮᱫ? ᱟᱫᱚ ᱪᱮᱫ ᱤᱧ ᱞᱟᱹᱭᱮᱫ ᱛᱟᱦᱮᱸᱫ ᱢᱟᱥᱮ, ᱦᱳᱭ᱾ ᱦᱚᱸ᱾ ᱤᱧ ᱦᱚᱸ ᱢᱤᱫ ᱫᱷᱟᱣ, ᱪᱚᱞᱚ ᱵᱷᱤᱛᱤᱨ ᱥᱮᱫ᱾ ᱭᱟ ᱢᱟ, ᱪᱮᱫ ᱫᱚ ᱟᱢ ᱦᱚᱸ ᱢᱤᱫ ᱫᱷᱟᱣ? ᱪᱮᱫ ᱫᱚ ᱤᱧ ᱦᱚᱸ ᱢᱤᱫ ᱫᱷᱟᱣ ᱵᱟ? ᱦᱳᱭ᱾ ᱮ ᱦᱤᱞᱤ, ᱪᱮᱫ ᱟᱫᱚ? ᱵᱟᱢ ᱵᱩᱡᱷᱟᱹᱣ ᱫᱟᱲᱮᱭᱟᱜ ᱠᱟᱱᱟ ᱥᱮ? ᱭᱟ, ᱵᱟᱹᱧ ᱵᱩᱡᱷᱟᱹᱣ ᱫᱟᱲᱮᱭᱟᱜ ᱠᱟᱱ ᱛᱮᱜᱤᱧ ᱠᱩᱞᱤᱭᱮᱫ ᱢᱮᱭᱟ ᱥᱮ᱾ ᱵᱟᱲᱟᱭ ᱜᱚᱫᱟᱢ ᱱᱟᱜ ᱟᱢ, ᱫᱮᱞᱟ ᱥᱮ ᱵᱷᱤᱛᱤᱨ ᱥᱮᱫ᱾ ᱵᱟᱝᱟ, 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 ᱵᱟᱝᱟ᱾ ᱦᱮᱸ? ᱵᱟᱝᱟ᱾ ᱵᱟᱝᱟ? ᱮ ᱦᱤᱞᱤ, ᱭᱟ, ᱢᱤᱫ ᱫᱷᱟᱣ ᱛᱮ ᱡᱚ᱾ ᱵᱟᱝᱟ, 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 ᱤᱧ ᱫᱚ ᱪᱤᱞᱤᱢ ᱵᱷᱟᱹᱵᱤ ᱠᱤᱫᱤᱧ ᱛᱮ? ᱪᱤᱞᱤᱧ ᱵᱷᱟᱹᱵᱤ ᱠᱮᱫ ᱢᱮᱭᱟ ᱵᱟ? ᱦᱳᱭ᱾ ᱮ ᱦᱤᱞᱤ, ᱧᱮᱞ ᱢᱮ, ᱵᱮᱥ ᱵᱮᱥ ᱛᱤᱧ ᱞᱟᱹᱭᱟᱢ ᱠᱟᱱᱟ, ᱨᱮᱵᱮᱱ ᱢᱮ, ᱟᱨ ᱵᱟᱝᱠᱷᱟᱱ ᱟᱢᱟᱜ ᱠᱟᱨᱱᱟᱢᱟ ᱫᱚ ᱡᱚᱛᱚᱧ ᱵᱟᱰᱟᱭ ᱪᱟᱵᱟ ᱟᱠᱟᱫᱼᱟ᱾ ᱪᱮᱫ ᱮᱢ ᱵᱟᱰᱟᱭ ᱜᱚᱫ ᱠᱮᱫ ᱛᱮ? ᱪᱮᱫ ᱤᱧ ᱵᱟᱰᱟᱭ ᱟᱠᱟᱫ ᱵᱟ? ᱦᱳᱭ᱾ ᱟᱢ ᱟᱨ ᱦᱟᱹᱱᱤ ᱢᱚᱱᱴᱩᱣᱟᱜ ᱠᱟᱛᱷᱟ ᱫᱚ ᱡᱚᱛᱚᱧ ᱵᱟᱰᱟᱭ ᱟᱠᱟᱫ ᱛᱟᱹᱵᱤᱱᱟ᱾ ᱠᱚᱢ ᱟᱫᱚ ᱤᱧ ᱴᱷᱮᱱ ᱫᱚ ᱠᱷᱩᱵ ᱥᱟᱹᱫᱷᱩᱢ ᱞᱟᱹᱭ ᱜᱚᱫᱚᱜ ᱠᱟᱱᱟ ᱵᱟ, ᱡᱮᱢᱛᱤ ᱪᱮᱫ ᱦᱚᱸ ᱵᱟᱢ ᱵᱟᱰᱟᱭ ᱞᱮᱠᱟᱢ ᱞᱟᱹᱭᱩᱜ ᱠᱟᱱ ᱫᱚ᱾ ᱧᱮᱞ ᱢᱮ ᱦᱤᱞᱤ, ᱵᱮᱥ ᱵᱮᱥ ᱛᱤᱧ ᱞᱟᱹᱭᱟᱢ ᱠᱟᱱᱟ, ᱪᱚᱞᱚ ᱚᱲᱟᱜ ᱵᱷᱤᱛᱤᱨ, ᱟᱨ ᱡᱩᱫᱤ ᱵᱟᱝ ᱠᱷᱟᱱ ᱫᱚ ᱤᱧ ᱫᱟᱫᱟ ᱦᱮᱡ ᱛᱮ ᱦᱮᱡ ᱞᱮᱱ ᱜᱮ, ᱯᱩᱨᱟᱹ ᱟᱢᱟᱜ ᱚᱱᱟ ᱠᱚᱲᱟ ᱠᱟᱨᱱᱟᱢᱟ ᱛᱤᱱᱟᱹᱝ ᱠᱟᱛᱷᱟ ᱡᱷᱚᱛᱚᱭ ᱞᱟᱹᱭ ᱪᱟᱵᱟᱭᱟ᱾ ᱦᱳᱭ, ᱛᱚᱵᱮ ᱴᱷᱤᱠ ᱜᱮᱭᱟ, ᱪᱚᱞᱚ᱾ ᱚ, ᱦᱳᱭ, ᱱᱚᱜᱼᱚ ᱱᱚᱝᱠᱟ ᱨᱮᱵᱮᱱ ᱠᱷᱟᱱ ᱫᱚ ᱠᱟᱹᱡ ᱨᱟᱹᱥᱠᱟᱹ ᱧᱚᱜ ᱤᱧ ᱵᱩᱡᱷᱟᱹᱣᱟ᱾ ᱟᱨ ᱟᱢ ᱢᱟ ᱵᱟᱝᱟᱭᱮᱫ ᱛᱟᱦᱮᱸᱫ ᱥᱮ, ᱚᱱᱟᱛᱮ ᱫᱩᱱᱤᱭᱟᱹ ᱠᱟᱛᱷᱟᱢ ᱞᱟᱹᱭ ᱦᱚᱪᱚ ᱠᱤᱫᱤᱧᱟ᱾ ᱫᱮᱞᱟ ᱦᱤᱡᱩᱜ ᱢᱮ, ᱫᱮᱞᱟ᱾ हेलो, उठा लो, फोन आया है। आपका फोन बज रहा है, टिड़िंग टिड़िंग बोल रहा है कब से। वो कुछ चिल्ला रहा है, उसको कुछ परेशानी हो रही है, उठा लो फोन। हेलो, फोन, फोन बज रहा है। ᱦᱳᱭ ᱭᱟ ᱵᱟᱵᱞᱩ᱾ ᱭᱟ ᱦᱳᱭ, ᱱᱚᱜᱼᱚᱭ ᱥᱮᱴᱮᱨ ᱤᱫᱤᱜ ᱠᱟᱱᱟ ᱱᱟᱦᱟᱜ᱾ ᱪᱮᱫ ᱨᱩᱣᱟᱹᱲᱟᱹᱧ? ᱪᱮᱫᱟᱜ ᱭᱟ? ᱚ ᱦᱚ᱾ ᱩᱱᱤ ᱢᱟᱹᱞᱤᱠ ᱛᱚ ᱠᱟᱹᱡ ᱵᱩᱰᱷᱤ ᱜᱚᱡ ᱟᱠᱟᱱᱟᱭ ᱛᱮᱦᱮᱧ ᱫᱚ ᱵᱟ᱾ ᱵᱷᱟᱹᱜᱤᱢ ᱯᱷᱳᱱ ᱟᱹᱫᱤᱧᱟ, ᱥᱮᱴᱮᱨᱚᱜ ᱠᱟᱱ ᱛᱟᱦᱮᱱᱤᱧ᱾ ᱦᱳᱭ ᱛᱚᱵᱮ᱾ ᱦᱳᱭ, ᱠᱟᱹᱢᱤ ᱢᱟ ᱵᱟᱭ ᱦᱩᱭᱩᱜᱼᱟ, ᱛᱚᱵᱮ ᱛᱮᱦᱮᱧ ᱫᱚᱧ ᱨᱩᱣᱟᱹᱲ ᱞᱮᱱ ᱜᱮ᱾ ᱵᱷᱟᱹᱜᱤᱭᱟ ᱵᱟᱹᱧ ᱪᱟᱞᱟᱣ ᱞᱮᱱᱟ, ᱵᱟᱠᱷᱟᱱ ᱭᱟ ᱢᱟᱹᱞᱤᱠ ᱛᱚ ᱠᱟᱹᱡ ᱵᱩᱰᱷᱤ ᱮᱸᱜᱟᱛᱮ ᱜᱚᱡ ᱟᱠᱟᱱᱟ᱾ ᱱᱚᱰᱮ ᱠᱷᱚᱱ ᱜᱮ ᱛᱮᱦᱮᱧ ᱫᱚ ᱨᱩᱣᱟᱹᱲ ᱦᱩᱭᱩᱜᱼᱟ᱾ ᱤᱭᱟ, ᱟᱞᱮ ᱚᱲᱟᱜ ᱨᱮᱫᱚ ᱱᱚᱣᱟ ᱠᱚᱲᱟ ᱜᱤᱫᱽᱨᱟᱹ ᱪᱚᱯᱚᱞ ᱫᱚ ᱚᱠᱚᱭᱟᱜ ᱠᱟᱱᱟ ᱭᱟ? ᱥᱮ ᱚᱠᱚᱭ ᱢᱮᱱᱟᱜ ᱠᱚᱣᱟ? ᱮ ᱜᱚ! ᱭᱟ, ᱵᱟᱹᱧ ᱦᱚᱦᱚᱭᱟ, ᱦᱟᱯᱮᱧ ᱵᱚᱞᱚ ᱪᱟᱞᱟᱣ ᱞᱮᱱ ᱜᱮ᱾ ᱮ, ᱮ, ᱫᱟ, ᱮ, ᱫᱟ, ᱟᱸᱡᱚᱢ ᱞᱮᱢ ᱠᱟᱛᱷᱟ, ᱟᱸᱡᱚᱢ ᱞᱮᱢ᱾ ᱮ ᱫᱟ, ᱟᱸᱡᱚᱢ ᱞᱮᱢ ᱠᱟᱛᱷᱟ᱾ ᱛᱤᱥ ᱠᱷᱚᱱᱮᱢ ᱯᱟᱹᱨᱠᱟᱹᱣ ᱠᱟᱱᱟ ᱱᱚᱝᱠᱟ, ᱦᱮᱸᱭᱟ? ᱮ ᱫᱟ, ᱦᱟᱯᱮ ᱟᱲᱟᱜ ᱤᱧ ᱞᱮᱢ᱾ ᱟᱲᱟᱜ ᱫᱚ ᱪᱮᱫ ᱟᱲᱟᱜ, ᱦᱮᱸᱭᱟ? ᱮ ᱫᱟ, ᱠᱟᱛᱷᱟ ᱵᱩᱡᱷᱟᱹᱣ ᱢᱮ᱾ ᱤᱧ ᱪᱮᱫ ᱠᱟᱛᱷᱟᱧ ᱵᱩᱡᱷᱟᱹᱣᱟ, ᱪᱮᱫ ᱠᱟᱛᱷᱟᱧ ᱵᱩᱡᱷᱟᱹᱣᱟ? ᱦᱮᱸᱭᱟ, ᱤᱧ ᱢᱟ ᱫᱤᱱ ᱦᱤᱞᱳᱜ ᱠᱟᱹᱢᱤ ᱪᱟᱞᱟᱜ ᱠᱟᱱᱟ, ᱛᱮᱦᱮᱧ ᱟᱛᱨᱟ ᱨᱤᱧ ᱨᱩᱣᱟᱹᱲ ᱦᱮᱡ ᱮᱱᱟ ᱢᱮᱱᱛᱮ ᱥᱮᱧ ᱵᱟᱲᱟᱭ ᱧᱟᱢ ᱠᱮᱭᱟ? ᱦᱮᱸᱭᱟ, ᱛᱤᱥ ᱠᱷᱚᱱᱮᱢ ᱯᱟᱹᱨᱠᱟᱹᱣ ᱠᱟᱱᱟ ᱞᱟᱹᱭ ᱢᱮ? ᱮ ᱫᱟ, ᱤᱧ ᱫᱚ ᱵᱟᱹᱧ ᱯᱟᱹᱨᱠᱟᱹᱣ ᱠᱟᱱᱟ, ᱛᱮᱦᱮᱧ ᱜᱤᱧ ᱦᱤᱡᱩᱜ ᱠᱟᱱᱟ᱾ ᱮ ᱦᱤᱞᱤ, ᱪᱮᱫ ᱮᱢ ᱛᱤᱸᱜᱩ ᱟᱠᱟᱱᱟ? ᱭᱟ, ᱢᱟ ᱤᱧ ᱫᱟᱫᱟ ᱥᱟᱹᱨᱤ ᱠᱟᱛᱷᱟ ᱞᱟᱹᱭᱟᱭ ᱢᱮ, ᱦᱮᱡ ᱟᱠᱟᱱ ᱫᱚ᱾ ᱮ ᱜᱚ, ᱵᱟᱲᱟᱭᱟᱢ ᱥᱮ, ᱟᱢ ᱡᱚᱠᱷᱚᱱ ᱫᱤᱱ ᱜᱮ ᱱᱚᱝᱠᱟ ᱠᱟᱹᱢᱤᱢ ᱪᱟᱞᱟᱜ ᱠᱟᱱᱟ ᱥᱮ, ᱩᱱᱫᱤᱱ ᱠᱷᱚᱱ ᱵᱟᱝᱟ ᱵᱟᱝᱟ ᱟᱹᱜᱩ ᱠᱟᱫᱮ ᱛᱟᱦᱮᱸ, ᱛᱮᱦᱮᱧ ᱫᱚ ᱡᱚᱵᱚᱨᱡᱚᱥᱛᱤᱧ ᱠᱟᱱᱟᱭ᱾ ᱦᱮᱸᱭᱟ, ᱦᱮᱸᱭᱟ, ᱴᱩᱱᱟᱹ᱾ ᱤᱧ ᱟᱢ ᱦᱤᱞᱤ ᱪᱮᱫ ᱠᱟᱛᱷᱟᱭ ᱞᱟᱹᱭᱟᱹᱧ ᱠᱟᱱᱟ? ᱵᱟᱝ, ᱥᱚᱢᱟᱭ ᱫᱟ᱾ ᱵᱟᱝᱟ, ᱤᱧ ᱫᱚ ᱠᱩᱢᱵᱽᱲᱩ ᱫᱚᱧ ᱵᱟᱝ ᱠᱟᱱᱟ᱾ ᱠᱩᱢᱵᱽᱲᱩ ᱫᱚᱭ ᱦᱩᱭᱩᱜ ᱠᱟᱱᱟ ᱩᱱᱤ ᱢᱚᱱᱴᱩ᱾ ᱮ ᱦᱤᱞᱤ, ᱧᱮᱞ ᱢᱮ᱾ ᱠᱩᱢᱵᱽᱲᱩ ᱫᱚᱭ ᱦᱩᱭᱩᱜ ᱠᱟᱱᱟ ᱩᱱᱤ ᱢᱚᱱᱴᱩ᱾ ᱦᱳᱭ, ᱦᱳᱭ᱾ ᱦᱮᱸᱭᱟ, ᱴᱩᱱᱟᱹ, ᱟᱢᱮᱢ ᱯᱩᱪᱩᱡᱚᱜ ᱠᱷᱟᱹᱛᱤᱨ ᱦᱟᱹᱱᱤ ᱱᱟᱹᱭᱟᱜ ᱧᱩᱛᱩᱢᱮᱢ ᱞᱟᱹᱭᱮᱜᱼᱟ ᱵᱟ? ᱮ ᱫᱟ, ᱥᱮ ᱟᱨᱚ ᱟᱢ ᱦᱤᱞᱤ ᱞᱟᱹᱭᱟᱹᱧ ᱠᱟᱱᱟ ᱡᱮ ᱩᱱᱫᱤᱱ ᱠᱷᱚᱱᱮᱢ ᱯᱷᱳᱨᱥ ᱟᱠᱟᱫᱮᱭᱟ, ᱛᱮᱦᱮᱧ ᱫᱚᱢ ᱡᱚᱵᱚᱨᱫᱚᱥᱛᱤ ᱠᱟᱱ ᱛᱟᱦᱮᱸᱫ ᱵᱟ? ᱮ ᱦᱤᱞᱤ, ᱧᱮᱞ ᱢᱮ, ᱟᱹᱰᱤᱢ ᱚᱱᱠᱟ ᱟᱞᱚᱢ ᱞᱟᱹᱭᱟ, ᱮᱞᱟ᱾ ᱩᱱᱫᱤᱱ ᱠᱷᱚᱱ ᱞᱟᱹᱭ ᱞᱟᱹᱭ ᱵᱟᱹᱧ ᱞᱟᱹᱭ ᱫᱟᱲᱮ ᱠᱟᱫᱮᱭᱟ ᱟᱢ ᱫᱟᱫᱟ, ᱛᱮᱦᱮᱧ ᱫᱚᱧ ᱥᱟᱵ ᱦᱚᱪᱚ ᱟᱠᱟᱫ ᱢᱮᱭᱟ᱾ ᱦᱮᱸᱭᱟ, ᱥᱟᱵ ᱦᱚᱪᱚ? ᱦᱮᱸᱭᱟ᱾ ᱮᱠᱞᱟ ᱨᱮ ᱧᱟᱢ ᱠᱟᱛᱮ ᱟᱢ ᱦᱤᱞᱤᱢ ᱦᱚᱭᱨᱟᱱ ᱠᱟᱱᱟ ᱱᱚᱝᱠᱟ ᱵᱟ? ᱮ ᱫᱟ, ᱥᱟᱹᱨᱤ ᱠᱟᱛᱷᱟᱧ ᱞᱟᱹᱭ, ᱤᱧ ᱫᱚ ᱵᱟᱝ ᱠᱟᱱᱟ ᱩᱱᱤ ᱫᱚ᱾ ᱪᱮᱫ ᱵᱟᱝ ᱠᱟᱱᱟᱢ? ᱪᱮᱫ ᱵᱟᱝ ᱠᱟᱱᱟᱢ? ᱪᱮᱫ ᱵᱟᱝ ᱠᱟᱱᱟᱢ? ᱟᱸᱡᱚᱢ ᱞᱮᱢ᱾ ᱮ, ᱢᱟᱱᱟᱭ ᱢᱮ᱾ ᱮ ᱜᱚ, ᱪᱮᱫ ᱤᱧ ᱞᱟᱹᱭ ᱢᱟᱥᱮ ᱦᱳᱭ, ᱛᱮᱦᱮᱧ ᱠᱷᱚᱱ ᱫᱚ ᱠᱟᱹᱢᱤ ᱟᱞᱚᱢ ᱪᱟᱞᱟᱜᱼᱟ, ᱱᱚᱜᱼᱚᱭ ᱮᱢ ᱧᱮᱞ ᱠᱮᱫ ᱛᱮᱦᱮᱧᱟᱜ ᱠᱟᱨᱱᱟᱢᱟ᱾ ᱮ ᱜᱚ, ᱟᱸᱡᱚᱢ ᱢᱮ, ᱱᱚᱣᱟ ᱪᱮᱫ ᱢᱟᱥᱮ, ᱤᱧ ᱡᱩᱫᱤ ᱠᱟᱹᱢᱤ ᱵᱟᱹᱧ ᱪᱟᱞᱟᱜᱼᱟ, ᱢᱮᱱᱠᱷᱟᱱ ᱫᱚ ᱟᱫᱚ ᱪᱮᱫ ᱞᱟᱝ ᱡᱚᱢᱟ ᱞᱟᱹᱭ ᱢᱮᱥᱮ? ᱟᱢ ᱡᱩᱫᱤ ᱠᱟᱹᱢᱤᱢ ᱪᱟᱞᱟᱜᱼᱟ, ᱤᱧ ᱦᱚᱸ ᱟᱢ ᱥᱟᱞᱟᱜ ᱠᱟᱹᱢᱤ ᱤᱫᱤ ᱛᱚᱨᱟᱧ ᱢᱮ, ᱟᱨ ᱵᱟᱠᱷᱟᱱ ᱫᱚ ᱵᱟᱵᱟ ᱛᱟᱠᱚ ᱚᱲᱟᱜ ᱤᱫᱤ ᱦᱚᱴᱚ ᱠᱟᱹᱧ ᱢᱮ᱾ ᱮ ᱜᱚ, ᱭᱟ, ᱵᱟᱵᱟ ᱛᱟᱠᱚ ᱚᱲᱟᱜ ᱤᱧ ᱤᱫᱤ ᱦᱚᱴᱚ ᱠᱟᱢᱟ, ᱢᱮᱱᱠᱷᱟᱱ ᱩᱱᱠᱩ ᱪᱮᱫ ᱠᱚ ᱵᱷᱟᱹᱵᱤᱧᱟ ᱢᱟᱥᱮ? ᱮ ᱜᱚ, ᱛᱚᱵᱮ ᱢᱤᱫᱴᱟᱝ ᱤᱧ ᱠᱟᱹᱢᱤᱭᱟ, ᱱᱚᱝᱠᱟ ᱤᱧ ᱫᱚ ᱟᱹᱛᱩ ᱵᱟᱦᱨᱮ ᱠᱟᱹᱢᱤ ᱫᱚ ᱵᱟᱹᱧ ᱪᱟᱞᱟᱜᱼᱟ᱾ ᱱᱚᱣᱟ ᱟᱹᱛᱩ ᱠᱚᱨᱮ ᱜᱮ ᱠᱚᱢ ᱠᱚᱢ ᱛᱮ ᱨᱮᱦᱚᱸᱧ ᱠᱟᱹᱢᱤᱭᱟ, ᱮᱱ ᱨᱮᱦᱚᱸ ᱟᱞᱟᱝ ᱞᱟᱝ ᱪᱚᱲᱟᱜ ᱜᱮᱭᱟ᱾ ᱮᱱ ᱨᱮᱦᱚᱸ ᱟᱢ ᱫᱚ ᱟᱭᱳ ᱵᱟᱵᱟ ᱚᱲᱟᱜ ᱫᱚ ᱵᱟᱹᱧ ᱤᱫᱤ ᱦᱚᱴᱚ ᱠᱟᱢᱟ᱾